ᱢᱤᱫᱴᱮᱡ ᱥᱟᱱᱛᱷᱟᱞ ᱣᱟᱹᱠᱤᱞ ᱥᱩᱱᱤᱛᱟ ᱴᱩᱰᱩ ᱛᱤᱸᱜᱩᱱ ᱠᱟᱱᱟᱭ ᱜᱤᱨᱤᱰᱤ ᱞᱳᱠᱥᱚᱵᱷᱟ ᱪᱷᱮᱛᱨᱚ ᱠᱷᱚᱡ᱾ ᱫᱤᱥᱚᱢ ᱨᱮ ᱱᱚᱣᱟ ᱯᱨᱚᱪᱟᱨᱚᱜ ᱢᱟ ᱡᱮ ᱟᱵᱚᱨᱮᱱ ᱟᱭᱳ ᱫᱚ ᱡᱟᱦᱮᱨ ᱟᱭᱳ ᱟᱨ ᱢᱟᱨᱟᱝ ᱵᱩᱨᱩ, ᱟᱭᱳ ᱵᱟᱵᱟ, ᱩᱱᱠᱩ ᱴᱷᱮᱱ ᱜᱮ ᱟᱵᱚ ᱫᱚᱵᱚᱱ ᱱᱮᱦᱚᱨ ᱡᱚᱦᱟᱨ ᱢᱟ, ᱮᱴᱟᱜ ᱠᱚᱫᱚ ᱵᱟᱵᱚᱱ ᱪᱟᱞᱟᱜᱼᱟ᱾ ᱥᱟᱱᱟᱢ ᱜᱟᱛᱮ ᱠᱚ ᱡᱚᱦᱟᱨ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱭᱩᱴᱩᱵ ᱪᱮᱱᱮᱞ ᱨᱮ ᱟᱛᱟᱝ ᱫᱟᱨᱟᱢ ᱯᱮᱭᱟ᱾ ᱛᱚᱵᱮ ᱜᱟᱛᱮ ᱠᱚ, ᱯᱤᱪᱷᱞᱮ ᱵᱷᱤᱰᱤᱭᱳ ᱨᱤᱧ ᱞᱟᱹᱭᱟᱫ ᱯᱮ ᱛᱟᱵᱚᱱ ᱛᱟᱦᱮᱱᱟ ᱜᱤᱨᱤᱰᱤ ᱞᱳᱠᱥᱚᱵᱷᱟ ᱪᱷᱮᱛᱨᱚ ᱵᱟᱵᱚᱫ ᱛᱮ, ᱡᱟᱦᱟᱸ ᱨᱮ ᱟᱵᱚ ᱥᱟᱱᱛᱟᱞ ᱯᱟᱵᱽᱞᱤᱠ, ᱥᱟᱱᱛᱟᱞ ᱥᱚᱢᱟᱡᱽ ᱨᱮᱱ ᱥᱟᱶᱛᱟ ᱫᱩᱞᱟᱹᱲᱤᱭᱟᱹ ᱠᱚ, ᱥᱚᱢᱟᱡᱽ ᱫᱚᱨᱚᱫᱤᱭᱟᱹ ᱠᱚ ᱥᱟᱱᱟᱢ ᱠᱚ ᱰᱤᱢᱟᱱᱰ ᱮᱫ ᱠᱟᱱᱟ ᱵᱟᱝᱢᱟ ᱱᱤᱭᱟᱹ ᱫᱚᱢ ᱫᱚ ᱜᱤᱨᱤᱰᱤ ᱞᱳᱠᱥᱚᱵᱷᱟ ᱪᱷᱮᱛᱨᱚ ᱠᱷᱚᱱ ᱫᱚ ᱟᱵᱚᱨᱮᱱ ᱡᱟᱦᱟᱸ ᱥᱟᱱᱛᱟᱞ ᱩᱢᱤᱫᱵᱟᱨ ᱠᱟᱱᱟᱭ ᱥᱩᱱᱤᱛᱟ ᱴᱩᱰᱩ, ᱡᱟᱦᱟᱸᱭ ᱫᱚ ᱱᱤᱨᱫᱚᱞᱤᱭᱚ ᱯᱟᱹᱪ ᱠᱷᱚᱱᱮ ᱛᱤᱸᱜᱩᱱ ᱠᱟᱱᱟ, ᱩᱱᱤ ᱜᱮᱵᱚᱱ ᱡᱤᱛᱟᱹᱣ ᱮᱭᱟ᱾ ᱛᱚᱵᱮ ᱜᱟᱛᱮ ᱠᱚ, ᱫᱮᱞᱟᱧ ᱞᱟᱹᱭ ᱟᱯᱮᱭᱟ ᱠᱤ ᱩᱱᱤ ᱥᱩᱱᱤᱛᱟ ᱴᱩᱰᱩ ᱫᱚ ᱚᱠᱚᱭ ᱠᱟᱱᱟᱭ᱾ ᱛᱚᱵᱮ ᱜᱟᱛᱮ ᱠᱚ, ᱯᱤᱪᱷᱞᱮ ᱵᱷᱤᱰᱤᱭᱳ ᱨᱮᱦᱚᱸᱧ ᱞᱟᱹᱭᱟᱫ ᱯᱮ ᱛᱟᱵᱚᱱ ᱛᱟᱦᱮᱱᱟ ᱡᱮ ᱥᱩᱱᱤᱛᱟ ᱴᱩᱰᱩ ᱫᱚ ᱯᱤᱪᱷᱞᱮ ᱵᱟᱨ ᱫᱚᱢ ᱠᱷᱚᱡ ᱡᱤᱞᱟ ᱯᱚᱨᱤᱥᱚᱫᱽ ᱨᱮ ᱛᱤᱸᱜᱩ ᱟᱠᱟᱱᱟᱭ ᱟᱨ ᱱᱤᱛᱚᱜ ᱦᱟᱹᱵᱤᱡ ᱛᱮ ᱵᱟᱨ ᱫᱚᱢ ᱠᱷᱚᱱ ᱡᱤᱞᱟ ᱯᱚᱨᱤᱥᱚᱫᱽ ᱨᱮ ᱢᱮᱱᱟᱭᱟ ᱵᱳᱠᱟᱨᱳ ᱡᱤᱞᱟ ᱠᱷᱚᱱᱟᱜ᱾ ᱟᱨ ᱩᱱᱤ ᱢᱤᱫᱴᱮᱱ LLB, ᱚᱞᱚᱜ ᱯᱟᱲᱦᱟᱣ ᱨᱮ LLB ᱟᱠᱟᱫᱟᱭ, ᱡᱟᱦᱟᱸ ᱫᱚ ᱢᱮᱱ ᱫᱟᱲᱮᱭᱟᱜᱼᱟ ᱵᱚᱱ ᱣᱟᱹᱠᱤᱞᱮ ᱵᱮᱱᱟᱣ ᱟᱠᱟᱱᱟ᱾ ᱚᱞᱚᱜ ᱯᱟᱲᱦᱟᱣ ᱨᱮᱦᱚᱸ ᱟᱹᱰᱤ ᱜᱮ ᱥᱮᱬᱟ ᱜᱮᱭᱟᱭ᱾ ᱛᱚᱵᱮ ᱜᱟᱛᱮ ᱠᱚ, ᱩᱱᱤ ᱜᱮ ᱛᱤᱸᱜᱩᱱ ᱠᱟᱱᱟ ᱱᱤᱭᱟᱹ ᱫᱚᱢ ᱜᱤᱨᱤᱰᱤ ᱞᱳᱠᱥᱚᱵᱷᱟ ᱪᱷᱮᱛᱨᱚ ᱠᱷᱚᱱ ᱱᱤᱨᱫᱚᱞᱤᱭᱚ ᱠᱷᱚᱱᱟᱜ, ᱱᱚᱜᱼᱚ ᱱᱤᱝᱠᱟᱹ ᱠᱷᱚᱵᱚᱨ ᱧᱟᱢ ᱠᱟᱱᱟ᱾ ᱟᱨ ᱥᱟᱶ ᱥᱟᱶᱛᱮ ᱟᱹᱰᱤ ᱜᱟᱱ ᱥᱟᱱᱛᱟᱞ ᱥᱚᱢᱟᱡᱽ ᱫᱚᱨᱚᱫᱤᱭᱟᱹ ᱠᱚ, ᱥᱚᱢᱟᱡᱽ ᱫᱩᱞᱟᱹᱲᱤᱭᱟᱹ ᱠᱚ, ᱩᱱᱠᱩ ᱠᱚ ᱱᱚᱣᱟ ᱠᱚ ᱠᱩᱨᱩᱢᱩᱴᱩ ᱨᱮᱠᱚ ᱪᱷᱩᱴᱟᱹᱣ ᱠᱟᱱᱟ ᱵᱟᱝᱢᱟ ᱩᱱᱤ ᱜᱮᱵᱚᱱ ᱡᱤᱛᱟᱹᱣ ᱮᱭᱟ᱾ ᱪᱮᱫᱟᱜ ᱥᱮ ᱜᱟᱛᱮ ᱠᱚ, ᱡᱚᱛᱚ ᱦᱚᱲ ᱵᱚᱱ ᱵᱟᱲᱟᱭ ᱜᱮᱭᱟ, ᱯᱤᱪᱷᱞᱮ ᱵᱷᱤᱰᱤᱭᱳ ᱨᱮᱧ ᱞᱟᱹᱭᱟᱫ ᱯᱮ ᱛᱟᱵᱚᱱ ᱛᱟᱦᱮᱱᱟ, ᱜᱤᱨᱤᱰᱤ ᱞᱳᱠᱥᱚᱵᱷᱟ ᱪᱷᱮᱛᱨᱚ ᱵᱷᱤᱛᱤᱨ ᱨᱮᱜᱮ ᱵᱟᱨᱭᱟ ᱟᱵᱚᱣᱟᱜ ᱢᱟᱨᱟᱝ ᱢᱟᱨᱟᱝ ᱫᱷᱚᱨᱚᱢ ᱜᱟᱲ ᱢᱮᱱᱟᱜ ᱟᱠᱟᱫᱟ᱾ ᱢᱤᱫᱴᱮᱱ ᱢᱟᱨᱟᱝ ᱵᱩᱨᱩ ᱫᱷᱚᱨᱚᱢ ᱜᱟᱲ ᱟᱨ ᱢᱤᱫᱴᱮᱱ ᱢᱮᱱᱟᱜᱼᱟ ᱞᱩᱜᱩ ᱵᱩᱨᱩ ᱫᱷᱚᱨᱚᱢ ᱜᱟᱲ᱾ ᱛᱚ ᱚᱱᱟᱠᱤᱱ ᱵᱟᱲᱟᱭ ᱜᱮᱭᱟᱵᱚᱱ ᱯᱤᱪᱷᱞᱮ ᱠᱩᱪ ᱥᱟᱞ ᱠᱷᱚᱱᱟᱜ ᱟᱹᱰᱤ ᱜᱮ ᱚᱱᱟᱠᱤᱱ ᱫᱩᱠ ᱨᱮ ᱛᱟᱦᱮᱸ ᱠᱟᱱᱟᱭ ᱥᱮ ᱡᱟᱞᱟ ᱨᱮ ᱛᱟᱦᱮᱸ ᱠᱟᱱᱟ, ᱵᱟᱝᱢᱟ ᱠᱤ ᱚᱱᱟᱠᱤᱱ ᱵᱟᱱᱟᱨ ᱫᱷᱚᱨᱚᱢ ᱜᱟᱲ ᱨᱮ ᱫᱤᱠᱩ ᱠᱚᱣᱟᱜ ᱢᱟᱱᱢᱟᱹᱱᱤ ᱪᱟᱹᱞᱩᱜ ᱠᱟᱱ ᱛᱟᱦᱮᱱᱟ᱾ ᱛᱚ ᱚᱱᱟ ᱠᱚ ᱠᱷᱟᱹᱛᱤᱨ ᱛᱮ ᱟᱵᱚᱨᱮᱱ ᱥᱟᱶᱛᱟ ᱫᱩᱞᱟᱹᱲᱤᱭᱟᱹ ᱠᱚ ᱥᱮ ᱥᱟᱶᱛᱟ ᱫᱚᱨᱚᱫᱤᱭᱟᱹ ᱠᱚ ᱟᱹᱰᱤ ᱜᱮ ᱵᱟᱹᱲᱤᱡ ᱠᱚ ᱵᱩᱡᱷᱟᱹᱣ ᱞᱮᱜᱼᱟ᱾ ᱚᱱᱟ ᱠᱷᱟᱹᱛᱤᱨ ᱚᱱᱟ ᱞᱟᱹᱜᱤᱫ ᱠᱚ ᱞᱟᱹᱲᱦᱟᱹᱭ ᱞᱮᱱᱟ ᱟᱨ ᱟᱜᱟᱢ ᱫᱤᱱ ᱨᱮᱦᱚᱸ ᱚᱱᱟ ᱵᱟᱧᱪᱟᱣ ᱞᱟᱹᱜᱤᱫ ᱛᱮ ᱱᱚᱝᱠᱟ ᱜᱮ ᱞᱟᱹᱲᱦᱟᱹᱭ ᱨᱮᱠᱚ ᱛᱟᱦᱮᱱᱟ᱾ ᱚᱱᱟ ᱠᱷᱟᱹᱛᱤᱨ ᱛᱮᱜᱮ ᱩᱱᱠᱩ ᱱᱚᱣᱟ ᱠᱤᱱ ᱵᱟᱱᱟᱨ ᱫᱷᱚᱨᱚᱢ ᱜᱟᱲ ᱵᱟᱧᱪᱟᱣ ᱛᱟᱦᱮᱱ ᱞᱟᱹᱜᱤᱫ ᱡᱟᱭᱡᱩᱜᱽ ᱜᱮ ᱟᱨ ᱥᱩᱨᱚᱠᱪᱷᱤᱛ ᱛᱟᱦᱮᱱ ᱞᱟᱹᱜᱤᱫ ᱛᱮᱜᱮ ᱚᱱᱠᱟᱱ ᱩᱢᱤᱫᱣᱟᱨ ᱡᱤᱛᱟᱹᱣ ᱨᱮᱱᱟᱜ ᱠᱚ ᱠᱩᱨᱩᱢᱩᱴᱩ ᱨᱮᱠᱚ ᱪᱷᱩᱴᱟᱹᱣ ᱠᱟᱱᱟ, ᱡᱟᱦᱟᱸᱭ ᱫᱚ ᱥᱟᱱᱛᱟᱞ ᱩᱢᱤᱫᱣᱟᱨ ᱠᱟᱱᱟᱭ᱾ ᱟᱨ ᱚᱱᱟ ᱠᱷᱟᱹᱛᱤᱨ ᱛᱮᱜᱮ ᱢᱤᱫᱴᱮᱱ ᱥᱩᱱᱤᱛᱟ ᱴᱩᱰᱩ ᱞᱮᱠᱟᱱ ᱫᱤᱫᱤ ᱦᱚᱲ, ᱡᱟᱦᱟᱸᱭ ᱫᱚ ᱩᱱᱤ ᱛᱤᱸᱜᱩ ᱟᱠᱟᱱᱟ ᱟᱨ ᱩᱱᱤ ᱡᱤᱛᱟᱹᱣ ᱨᱮ ᱟᱹᱰᱤ ᱠᱚ ᱠᱩᱨᱩᱢᱩᱴᱩᱭᱮᱫ ᱠᱟᱱᱟ᱾ ᱛᱚᱵᱮ ᱜᱟᱛᱮ ᱠᱚ, ᱯᱤᱪᱷᱞᱮ ᱵᱷᱤᱰᱤᱭᱳ ᱨᱮ ᱢᱤᱫᱴᱮᱱ ᱵᱚᱭᱦᱟᱭ ᱠᱚᱢᱮᱱᱴ ᱞᱮᱫ ᱛᱟᱵᱚᱱᱟᱭ ᱠᱤ, "ᱫᱟᱫᱟ, ᱞᱟᱹᱭ ᱵᱚᱱ ᱢᱮ ᱠᱤ ᱜᱤᱨᱤᱰᱤ ᱞᱳᱠᱥᱚᱵᱷᱟ ᱪᱷᱮᱛᱨᱚ ᱨᱮ ᱥᱟᱱᱛᱷᱟᱞᱟᱜ ᱯᱟᱨᱥᱮᱱᱴᱮᱡᱽ ᱫᱚ ᱛᱤᱱᱟᱹᱜ ᱢᱮᱱᱟᱜᱼᱟ, ᱚᱸᱰᱮ ᱥᱟᱱᱛᱷᱟᱞ ᱛᱤᱱᱟᱹᱜ ᱢᱮᱱᱟᱜ ᱠᱚᱣᱟ?" ᱛᱚᱵᱮ ᱜᱟᱛᱮ ᱠᱚ, ᱜᱤᱨᱤᱰᱤ ᱞᱳᱠᱥᱚᱵᱷᱟ ᱪᱷᱮᱛᱨᱚ ᱨᱮᱫᱚ ᱡᱟᱦᱟᱸ ᱞᱮᱠᱟᱛᱮ ᱵᱟᱲᱟᱭ ᱧᱟᱢ ᱠᱟᱱᱟ, ᱚᱸᱰᱮ ᱫᱚ ᱥᱟᱱᱛᱷᱟᱞ 16% ᱢᱮᱱᱟᱜ ᱠᱚᱣᱟ, ᱭᱟᱱᱤ 16%᱾ ᱛᱚ 16% ᱢᱮᱱᱟᱜ ᱠᱚᱣᱟ᱾ ᱛᱚ ᱱᱚᱣᱟ ᱟᱸᱡᱚᱢ ᱠᱟᱛᱮ ᱟᱹᱰᱤ ᱜᱟᱱ ᱦᱚᱲ ᱦᱟᱦᱟᱲᱟ ᱜᱮᱠᱚ ᱵᱩᱡᱷᱟᱹᱣᱟ ᱵᱟᱝᱢᱟ ᱠᱤ 16% ᱦᱩᱭ ᱠᱟᱛᱮ ᱟᱵᱚ ᱪᱤᱠᱟᱛᱮ ᱟᱵᱚᱨᱮᱱ ᱥᱟᱱᱛᱷᱟᱞ ᱩᱢᱤᱫᱣᱟᱨ ᱵᱚᱱ ᱡᱤᱛᱟᱹᱣ ᱫᱟᱲᱮᱭᱟᱭᱟ? ᱱᱚᱣᱟ ᱱᱤᱝᱠᱟᱹ ᱟᱹᱰᱤ ᱠᱚᱣᱟᱜ ᱠᱩᱠᱞᱤ ᱪᱟᱞᱟᱜ ᱠᱟᱱᱟ, ᱥᱮ ᱱᱚᱝᱠᱟ ᱜᱮ ᱠᱩᱠᱞᱤ ᱢᱤᱫᱴᱮᱱ ᱜᱨᱩᱯ ᱨᱮᱦᱚᱸ ᱪᱟᱹᱞᱩᱜ ᱠᱟᱱ ᱛᱟᱦᱮᱱᱟ᱾ ᱢᱤᱫᱴᱮᱱ ᱜᱨᱩᱯ ᱨᱮ ᱱᱚᱣᱟ ᱟᱵᱚᱣᱟᱜ ᱵᱷᱤᱰᱤᱭᱳᱧ ᱥᱮᱭᱟᱨ ᱞᱮᱫ ᱛᱟᱵᱚᱱᱟ, ᱟᱨ ᱥᱮᱭᱟᱨ ᱠᱟᱛᱮ ᱚᱱᱟ ᱜᱨᱩᱯ ᱨᱮ ᱟᱹᱰᱤ ᱜᱟᱱ ᱦᱚᱲ ᱠᱚ ᱚᱱᱟᱨᱮ ᱛᱚᱨᱠ ᱵᱤᱛᱚᱨᱠ ᱮᱫ ᱛᱟᱦᱮᱱᱟ ᱠᱚ ᱵᱟᱝᱢᱟ ᱠᱤ ᱥᱮ ᱱᱚᱜᱼᱚ ᱱᱤᱝᱠᱟᱹ ᱰᱟᱣᱩᱴ ᱛᱟᱦᱮᱸ ᱠᱟᱱ ᱛᱟᱠᱚᱣᱟ᱾ ᱛᱚ ᱚᱱᱟ ᱠᱷᱟᱹᱛᱤᱨ ᱛᱮᱜᱮ ᱢᱤᱫᱴᱮᱱ ᱵᱚᱭᱦᱟ ᱚᱱᱟᱨᱮ ᱯᱳᱥᱴ ᱞᱮᱫ ᱛᱟᱵᱚᱱᱟ ᱢᱤᱫᱴᱮᱱ ᱟᱹᱰᱤ ᱵᱮᱥᱴ ᱯᱳᱥᱴ, ᱠᱤ ᱠᱚᱢ ᱦᱚᱲ ᱦᱩᱭ ᱠᱟᱛᱮ ᱦᱚᱸ ᱟᱵᱚ ᱡᱟᱦᱟᱸ ᱞᱳᱠᱥᱚᱵᱷᱟ ᱪᱷᱮᱛᱨᱚ ᱨᱮᱜᱮ, ᱡᱟᱦᱟᱸ ᱪᱷᱮᱛᱨᱚ ᱨᱮᱜᱮ ᱟᱵᱚ ᱡᱩᱫᱤ ᱟᱵᱚᱣᱟᱜ ᱥᱚᱝᱠᱷᱭᱟ ᱠᱚᱢ ᱜᱮᱭᱟ ᱟᱨ ᱡᱩᱫᱤ ᱵᱚᱱ ᱢᱚᱱᱮᱭᱟ, ᱚᱱᱛᱚᱨ ᱢᱚᱱᱮ ᱨᱤᱠᱤᱲ ᱢᱚᱱᱮ ᱛᱮᱵᱚᱱ ᱢᱚᱱᱮᱭᱟ, ᱠᱩᱨᱩᱢᱩᱴᱩᱭᱟ ᱠᱤ ᱱᱩᱭ ᱜᱮᱵᱚᱱ ᱡᱤᱛᱟᱹᱣᱮᱭᱟ, ᱛᱚ ᱩᱱᱤ ᱵᱚᱱ ᱡᱤᱛᱟᱹᱣ ᱫᱟᱲᱮᱭᱟᱭᱟ᱾ ᱛᱚ ᱚᱱᱟ ᱫᱚ ᱱᱚᱣᱟ ᱱᱤᱝᱠᱟ ᱢᱤᱫᱴᱮᱱ ᱡᱟᱦᱟᱸ ᱥᱴᱳᱨᱤᱧ ᱞᱟᱹᱭ ᱟᱯᱮ ᱠᱟᱱ ᱛᱟᱵᱚᱱᱟ ᱦᱩᱰᱤᱧ ᱢᱟᱨᱟᱝ, ᱡᱟᱦᱟᱸ ᱩᱱᱤ ᱵᱚᱭᱦᱟᱭ ᱚᱞ ᱠᱟᱛᱮ ᱚᱱᱟᱨᱮ ᱯᱳᱥᱴ ᱞᱮᱫᱟᱭ, ᱟᱹᱰᱤ ᱵᱮᱥ ᱥᱴᱳᱨᱤ᱾ ᱚᱱᱟ ᱟᱸᱡᱚᱢ ᱠᱟᱛᱮ ᱡᱚᱛᱚ ᱦᱚᱲ ᱯᱮ ᱢᱚᱱᱮᱭᱟ ᱵᱟᱝᱢᱟ ᱟᱵᱚ ᱡᱩᱫᱤ 20% ᱦᱚᱸ ᱡᱟᱦᱟᱸ ᱨᱮᱵᱚᱱ ᱛᱟᱦᱮᱱᱟ ᱥᱮ, ᱛᱚ ᱟᱵᱚ ᱱᱤᱦᱟᱹᱛᱤ ᱵᱚᱱ ᱡᱤᱛᱟᱹᱣ ᱫᱟᱲᱮᱭᱟᱜᱼᱟ᱾ ᱛᱚᱵᱮ ᱜᱟᱛᱮ ᱠᱚ, ᱚᱱᱟ ᱠᱟᱹᱦᱱᱤ ᱫᱚ ᱱᱚᱜᱼᱚ ᱱᱤᱝᱠᱟ ᱛᱟᱦᱮᱸ ᱠᱟᱱᱟ᱾ ᱫᱮᱞᱟ ᱢᱚᱱᱮ ᱞᱟᱜᱟᱣ ᱠᱟᱛᱮ ᱟᱸᱡᱚᱢ ᱛᱟᱵᱚᱱ ᱯᱮ᱾ ᱱᱚᱣᱟ ᱠᱟᱹᱦᱱᱤ ᱥᱟᱹᱨᱤ ᱜᱮ ᱟᱹᱰᱤ ᱜᱮ ᱱᱚᱞᱮᱡᱮᱵᱚᱞ ᱠᱟᱹᱦᱱᱤ ᱠᱟᱱᱟ ᱟᱨ ᱟᱹᱰᱤ ᱜᱮ ᱟᱥᱟᱱ ᱴᱨᱤᱠ ᱢᱮᱱ ᱫᱟᱲᱮᱭᱟᱜᱼᱟ ᱵᱚᱱ᱾ ᱛᱚ ᱜᱟᱛᱮ ᱠᱚ, ᱢᱤᱫᱴᱮᱱ ᱦᱳᱥᱴᱮᱞ ᱛᱟᱦᱮᱱ ᱠᱟᱱᱟ ᱟᱨ ᱚᱱᱟ ᱦᱳᱥᱴᱮᱞ ᱨᱮᱱ 100ᱴᱤ ᱥᱴᱩᱰᱮᱱᱴ ᱠᱚ ᱛᱟᱦᱮᱱ ᱠᱟᱱᱟ᱾ ᱚᱱᱟ ᱦᱳᱥᱴᱮᱞ ᱨᱮᱱ 100ᱴᱤ ᱯᱟᱹᱴᱷᱩᱣᱟᱹ ᱜᱤᱫᱽᱨᱟᱹ ᱠᱚ ᱛᱟᱦᱮᱱ ᱠᱟᱱᱟ ᱟᱨ ᱚᱱᱟᱨᱮ ᱫᱤᱱᱟᱹᱢ ᱜᱮ ᱥᱩᱲᱟᱹ ᱫᱟᱠᱟ ᱠᱚ ᱮᱢᱟ ᱠᱚ ᱠᱟᱱ ᱛᱟᱦᱮᱱᱟ ᱥᱮᱛᱟᱜ ᱱᱟᱥᱛᱟ ᱨᱮ᱾ ᱛᱚᱵᱮ ᱜᱟᱛᱮ ᱠᱚ, ᱚᱱᱟᱨᱮ 80ᱴᱤ ᱜᱤᱫᱽᱨᱟᱹ, 100ᱴᱤ ᱜᱤᱫᱽᱨᱟᱹ ᱨᱮᱜᱮ 80ᱴᱤ ᱜᱤᱫᱽᱨᱟᱹ ᱥᱩᱲᱟᱹ ᱫᱟᱠᱟ ᱵᱟᱝ ᱠᱚ ᱠᱩᱥᱤᱭᱟᱜ ᱠᱟᱱ ᱛᱟᱦᱮᱱᱟ᱾ ᱥᱩᱢᱩᱝ 20ᱴᱤ ᱜᱤᱫᱽᱨᱟᱹ ᱠᱚ ᱠᱩᱥᱤᱭᱟᱜ ᱠᱟᱱ ᱛᱟᱦᱮᱱᱟ ᱵᱟᱝᱢᱟ ᱠᱤ ᱱᱚᱝᱠᱟ ᱜᱮ ᱡᱟᱭᱡᱩᱜᱽ ᱥᱩᱲᱟᱹ ᱫᱟᱠᱟ ᱧᱟᱢᱚᱜ ᱛᱮᱜᱮ ᱛᱟᱦᱮᱱ ᱢᱟ᱾ ᱛᱚ 80ᱴᱤ ᱜᱤᱫᱽᱨᱟᱹ ᱢᱟ ᱵᱟᱝ ᱠᱚ ᱠᱩᱥᱤᱭᱟᱜ ᱠᱟᱱ ᱛᱟᱦᱮᱱ, ᱚᱱᱟ ᱠᱷᱟᱹᱛᱤᱨ ᱩᱱᱠᱩ ᱠᱚ ᱦᱳᱥᱴᱮᱞ ᱣᱟᱨᱰᱮᱱ ᱴᱷᱮᱱ ᱠᱚ ᱥᱤᱠᱟᱭᱚᱛ ᱠᱮᱫᱟ, ᱡᱟᱦᱟᱸᱭ ᱠᱤᱪᱮᱱ ᱢᱮᱱᱮᱡᱽᱢᱮᱱᱴ ᱡᱟᱦᱟᱸᱭ ᱥᱟᱢᱵᱲᱟᱣᱮᱫ ᱛᱟᱦᱮᱱᱟᱭ, ᱢᱮᱥ ᱮ ᱥᱟᱢᱵᱲᱟᱣᱮᱫ ᱛᱟᱦᱮᱱᱟ, ᱩᱱᱤ ᱴᱷᱮᱱ ᱠᱚ ᱥᱤᱠᱟᱭᱚᱛ ᱠᱮᱫᱟ ᱵᱟᱝᱢᱟ ᱟᱞᱮ ᱫᱚ ᱱᱚᱣᱟ ᱥᱩᱲᱟᱹ ᱫᱟᱠᱟ ᱨᱳᱡᱽ ᱮᱢ ᱮᱢᱟᱞᱮ ᱠᱟᱱᱟ ᱥᱮᱛᱟᱜ ᱱᱟᱥᱛᱟ ᱨᱮ, ᱱᱚᱣᱟ ᱫᱚ ᱵᱟᱝᱞᱮ ᱠᱩᱥᱤᱭᱟᱜ ᱠᱟᱱᱟ᱾ ᱟᱨ ᱚᱱᱟ ᱠᱷᱟᱹᱛᱤᱨ ᱛᱮᱜᱮ ᱩᱱᱠᱩ ᱟᱠᱚᱣᱟᱜ ᱡᱟᱦᱟᱸ ᱞᱤᱠᱷᱤᱛ ᱠᱚ ᱚᱞ ᱠᱮᱜᱼᱟ ᱮᱯᱞᱤᱠᱮᱥᱚᱱ ᱟᱨ ᱠᱚ ᱡᱚᱢᱟ ᱟᱫᱮᱭᱟ ᱦᱳᱥᱴᱮᱞ ᱣᱟᱨᱰᱮᱱ᱾ ᱛᱷᱚᱲᱟ ᱫᱤᱱ ᱵᱟᱫ ᱥᱟᱹᱨᱤᱜᱮ ᱤᱱᱟᱹ 80ᱴᱤ ᱜᱤᱫᱽᱨᱟᱹᱣᱟᱜ ᱥᱤᱜᱽᱱᱮᱪᱟᱨ ᱡᱟᱦᱟᱸ ᱨᱮ ᱧᱟᱢᱟ, ᱩᱱᱤ ᱱᱤᱥᱪᱚᱭ ᱩᱱᱤ ᱪᱮᱧᱡᱟᱭ᱾ ᱛᱚᱵᱮ ᱜᱟᱛᱮ ᱠᱚ, ᱚᱱᱟ ᱛᱟᱭᱚᱢ ᱦᱳᱥᱴᱮᱞ ᱣᱟᱨᱰᱮᱱ ᱟᱫᱮᱥ ᱮ ᱮᱢᱟᱣᱟᱫᱟᱭ ᱵᱟᱝᱢᱟ ᱢᱮᱥ ᱢᱮᱱᱮᱡᱽᱢᱮᱱᱴ ᱡᱟᱦᱟᱸᱭ ᱪᱟᱹᱞᱩᱭᱮᱫ ᱛᱟᱦᱮᱱᱟᱭ, ᱢᱮᱥ ᱢᱮᱱᱮᱡᱟᱨ ᱮ ᱟᱫᱮᱥ ᱮ ᱮᱢᱟᱫᱮᱭᱟᱭ ᱠᱤ ᱱᱚᱣᱟ ᱪᱮᱧᱡᱽ ᱫᱚᱨᱠᱟᱨ᱾ ᱛᱚ ᱚᱱᱟ ᱦᱤᱥᱟᱹᱵ ᱛᱮᱜᱮ ᱥᱴᱩᱰᱮᱱᱴᱟᱜ ᱨᱟᱭ ᱮ ᱠᱩᱞᱤ ᱠᱮᱫ ᱠᱚᱣᱟᱭ ᱵᱟᱝᱢᱟ ᱛᱚᱵᱮ ᱪᱮᱫ ᱦᱩᱭᱩᱜ ᱫᱚᱨᱠᱟᱨ ᱥᱩᱲᱟᱹ ᱫᱟᱠᱟ ᱡᱟᱭᱜᱟ ᱨᱮ᱾ ᱛᱚᱵᱮ ᱜᱟᱛᱮ ᱠᱚ, ᱚᱱᱟ ᱛᱟᱭᱚᱢ ᱡᱚᱛᱚ ᱦᱚᱲ ᱟᱯᱱᱟ ᱟᱯᱱᱟ ᱵᱷᱳᱴ ᱠᱚ ᱮᱢ ᱠᱮᱫᱟ ᱠᱤ ᱚᱠᱚᱭᱴᱟᱜ ᱪᱮᱫ ᱯᱮ ᱠᱩᱥᱤᱭᱟᱜ ᱠᱟᱱᱟ᱾ ᱛᱚ ᱡᱟᱦᱟᱸᱭ 20ᱴᱤ ᱥᱴᱩᱰᱮᱱᱴ ᱠᱚ ᱛᱟᱦᱮᱸ ᱠᱟᱱᱟ, ᱩᱱᱠᱩ ᱢᱟ ᱥᱚᱲᱮ ᱜᱮᱠᱚ ᱠᱩᱥᱤᱭᱟᱜ ᱠᱟᱱ ᱛᱟᱦᱮᱸ, ᱚᱱᱟᱛᱮ ᱩᱱᱠᱩ ᱫᱚ ᱚᱱᱟ ᱵᱟᱵᱚᱫ ᱛᱮ ᱪᱮᱫ ᱵᱟᱠᱚ ᱢᱮᱱ ᱞᱮᱫᱟ ᱟᱨ ᱩᱱᱠᱩ ᱫᱚ ᱛᱷᱤᱨ ᱜᱮᱠᱚ ᱛᱟᱦᱮᱸᱭᱮᱱᱟ᱾ ᱡᱚᱠᱷᱚᱱ ᱵᱷᱳᱴ ᱦᱮᱡ ᱮᱱᱟ ᱚᱱᱟ ᱡᱚᱢ ᱧᱩ ᱵᱟᱵᱚᱫ ᱛᱮ, ᱛᱚ ᱩᱱ ᱜᱷᱟᱹᱲᱤᱡ ᱩᱱᱠᱩ ᱫᱚ ᱟᱠᱚ ᱥᱟᱱᱛ ᱢᱚᱱᱮᱛᱮ ᱥᱚᱲᱮ ᱫᱟᱠᱟ ᱨᱮᱜᱮ ᱠᱚ ᱵᱷᱳᱴ ᱠᱮᱫᱟ, 20ᱴᱤ ᱠᱮ 20ᱴᱤ ᱚᱱᱟ ᱨᱮᱜᱮ ᱠᱚ ᱵᱷᱳᱴ ᱠᱮᱫᱟ᱾ ᱟᱨ ᱵᱟᱹᱠᱤ 80ᱴᱤ ᱥᱴᱩᱰᱮᱱᱴ ᱡᱟᱦᱟᱸᱭ ᱠᱚ ᱛᱟᱦᱮᱸ ᱠᱟᱱᱟ, 80ᱴᱤ ᱡᱟᱦᱟᱸᱭ ᱫᱚ ᱥᱚᱲᱮ ᱫᱟᱠᱟ ᱵᱟᱝ ᱠᱚ ᱠᱩᱥᱤᱭᱟᱜ ᱠᱟᱱ ᱛᱟᱦᱮᱱᱟ, ᱩᱱᱠᱩ ᱫᱚ ᱱᱚᱜᱼᱚ ᱱᱤᱝᱠᱟᱹ ᱠᱚ ᱵᱷᱳᱴ ᱠᱮᱜᱼᱟ᱾ 10ᱴᱤ ᱫᱚᱠᱚ ᱠᱩᱥᱤᱭᱟᱫᱟ ᱯᱩᱲᱤ ᱥᱚᱵᱽᱡᱤ ᱧᱟᱢᱚᱜ ᱢᱟ ᱥᱮᱛᱟᱜ ᱚᱠᱛᱚ, ᱟᱨ 10ᱴᱤ ᱫᱚᱠᱚ ᱠᱩᱥᱤᱭᱟᱫᱟ ᱱᱩᱰᱚᱞᱥ ᱧᱟᱢᱚᱜ ᱢᱟ ᱥᱮᱛᱟᱜ ᱚᱠᱛᱚ, ᱟᱨ 12ᱴᱤ ᱫᱚᱠᱚ ᱠᱩᱥᱤᱭᱟᱫᱟ ᱠᱤ ᱪᱟᱣᱢᱤᱱ ᱧᱟᱢᱚᱜ ᱢᱟ, 14ᱴᱤ ᱫᱚᱠᱚ ᱠᱩᱥᱤᱭᱟᱫᱟ ᱠᱤ ᱰᱷᱳᱥᱟ ᱧᱟᱢᱚᱜ ᱢᱟ ᱥᱮᱛᱟᱜ ᱚᱠᱛᱚ, ᱟᱨ ᱯᱷᱤᱨ 16ᱴᱤ ᱫᱚᱠᱚ ᱠᱩᱥᱤᱭᱟᱫᱟ ᱠᱤ ᱵᱨᱮᱰ ᱧᱟᱢᱚᱜ ᱢᱟ ᱥᱮᱛᱟᱜ ᱚᱠᱛᱚ, ᱟᱨ ᱯᱷᱤᱨ ᱜᱟᱛᱮ ᱠᱚ 18ᱴᱤ ᱫᱚᱠᱚ ᱠᱩᱥᱤᱭᱟᱫᱟ ᱪᱷᱳᱞᱟ ᱵᱷᱟᱴᱳᱨᱟ ᱧᱟᱢᱚᱜ ᱢᱟ ᱥᱮᱛᱟᱜ ᱚᱠᱛᱚ᱾ ᱛᱚᱵᱮ ᱜᱟᱛᱮ ᱠᱚ, ᱫᱚᱥᱟᱨ ᱦᱤᱞᱳᱜ ᱥᱮᱛᱟᱜ ᱚᱠᱛᱚ ᱚᱱᱟ ᱡᱟᱦᱟᱸ ᱛᱤᱱᱟᱹᱜ ᱠᱚ ᱵᱷᱳᱴ ᱞᱮᱜᱼᱟ, ᱚᱱᱟ ᱨᱮᱱᱟᱜ ᱨᱤᱡᱟᱞᱴ ᱦᱮᱡ ᱮᱱᱟ᱾ ᱟᱨ ᱯᱮ ᱦᱩᱫᱤᱥ ᱫᱟᱲᱮᱭᱟᱜ ᱠᱟᱱᱟ ᱪᱮᱫ ᱦᱩᱭ ᱫᱟᱲᱮᱭᱮᱱᱟ? ᱚᱸᱰᱮ ᱚᱱᱟᱜᱮ ᱡᱟᱭᱡᱩᱜᱽ ᱞᱟᱹᱜᱤᱫ ᱯᱷᱤᱠᱥ ᱮᱱᱟ, ᱡᱟᱦᱟᱸ ᱯᱩᱭᱞᱩ ᱠᱷᱚᱱ ᱧᱟᱢᱚᱜ ᱠᱟᱱ ᱛᱟᱦᱮᱱᱟ, ᱦᱟᱢᱮᱥᱟ ᱥᱩᱲᱮ ᱫᱟᱠᱟ ᱜᱮᱠᱚ ᱮᱢ ᱠᱚ ᱮᱛᱚᱦᱚᱵ ᱠᱮᱫᱟ᱾ ᱪᱮᱫᱟᱜ ᱥᱮ 20ᱴᱤ ᱜᱤᱫᱽᱨᱟᱹ ᱡᱟᱦᱟᱸ ᱫᱚ ᱥᱩᱲᱮ ᱨᱮᱠᱚ ᱵᱷᱳᱴ ᱞᱮᱜᱼᱟ, ᱩᱱᱠᱩ ᱵᱷᱟᱞᱮ ᱠᱚᱢ ᱠᱚ ᱛᱟᱦᱮᱸ ᱠᱟᱱᱟ, ᱢᱮᱱᱠᱷᱟᱱ ᱩᱱᱠᱩᱣᱟᱜ ᱵᱷᱳᱴ ᱫᱚ ᱵᱟᱝ ᱦᱟᱹᱴᱤᱧ ᱞᱮᱱᱟ ᱟᱨ ᱢᱤᱫ ᱴᱷᱮᱡ ᱜᱮᱠᱚ ᱵᱷᱳᱴ ᱠᱮᱜᱼᱟ᱾ ᱟᱨ ᱵᱟᱹᱠᱤ ᱡᱟᱦᱟᱸ 80ᱴᱤ ᱜᱤᱫᱽᱨᱟᱹ ᱠᱚ ᱛᱟᱦᱮᱸ ᱠᱟᱱᱟ, ᱩᱱᱠᱩ ᱵᱷᱟᱞᱮ ᱥᱩᱲᱮ ᱫᱟᱠᱟ ᱵᱟᱝ ᱠᱚ ᱠᱩᱥᱤᱭᱟᱜ ᱠᱟᱱ ᱛᱟᱦᱮᱱᱟ, ᱛᱚ ᱮᱴᱟᱜ ᱡᱟᱦᱟᱸ ᱠᱚ ᱠᱩᱥᱤᱭᱟᱜ ᱠᱟᱱ ᱛᱟᱦᱮᱱᱟ, ᱩᱱᱠᱩ ᱡᱩᱫᱟᱹ ᱡᱩᱫᱟᱹ ᱠᱚ ᱠᱩᱥᱤᱭᱟᱜ ᱠᱟᱱ ᱛᱟᱦᱮᱱᱟ᱾ ᱟᱨ ᱚᱱᱟ ᱠᱷᱟᱹᱛᱤᱨ ᱜᱮ ᱩᱱᱠᱩ 80ᱴᱤ ᱜᱤᱫᱽᱨᱟᱹᱣᱟᱜ ᱵᱷᱳᱴ ᱦᱟᱹᱴᱤᱧ ᱮᱱᱟ ᱦᱟᱸᱰᱮ ᱱᱟᱰᱮ, ᱡᱟᱦᱟᱸᱭ 10ᱴᱤ, ᱡᱟᱦᱟᱸᱭ 12ᱴᱤ, ᱡᱟᱦᱟᱸᱭ 16ᱴᱤ, ᱡᱟᱦᱟᱸᱭ 14ᱴᱤ, ᱡᱟᱦᱟᱸᱭ 18ᱴᱤ᱾ ᱟᱨ ᱯᱷᱟᱭᱱᱟᱞᱤ ᱡᱤᱛᱟᱹᱣ ᱮᱱᱟ ᱚᱠᱚᱭ? ᱡᱟᱦᱟᱸᱭ 20ᱴᱤ ᱠᱚ ᱛᱟᱦᱮᱸ ᱠᱟᱱᱟ ᱵᱷᱳᱴᱟᱨ, 20ᱴᱤ ᱵᱷᱳᱴᱟᱨ ᱵᱟᱞᱟ ᱡᱟᱦᱟᱸ ᱥᱚᱲᱮ ᱫᱟᱠᱟ, ᱚᱱᱟᱜᱮ᱾ ᱟᱨ ᱡᱟᱭᱡᱩᱜᱽ ᱱᱤᱛᱚᱜ ᱦᱟᱹᱵᱤᱡ ᱛᱮ ᱚᱱᱟ ᱦᱳᱥᱴᱮᱞ ᱨᱮᱫᱚ ᱥᱚᱲᱮ ᱫᱟᱠᱟ ᱠᱚ ᱮᱢᱟ ᱠᱚ ᱠᱟᱱᱟ ᱥᱮᱛᱟᱜ ᱚᱠᱛᱚ᱾ ᱛᱚ ᱜᱟᱛᱮ ᱠᱚ, ᱱᱚᱣᱟ ᱱᱤᱝᱠᱟᱹ ᱦᱩᱫᱤᱥ ᱫᱟᱲᱮᱭᱟᱜ ᱟᱢ ᱠᱤ ᱡᱩᱫᱤ ᱠᱚᱢ ᱦᱚᱸᱢ ᱛᱟᱦᱮᱱᱟ ᱟᱨ ᱡᱩᱫᱤ ᱟᱢᱟᱜ ᱡᱩᱢᱤᱫ ᱛᱟᱦᱮᱱ ᱛᱟᱢᱟ, ᱛᱚ ᱢᱤᱫᱴᱮᱱ ᱨᱮ ᱵᱷᱳᱴ ᱠᱟᱛᱮ ᱡᱩᱫᱤ ᱥᱟᱱᱛᱷᱟᱞ ᱦᱚᱸ ᱥᱩᱢᱩᱝ ᱡᱚᱛᱚ ᱦᱚᱲ ᱢᱤᱫᱴᱮᱱ ᱩᱢᱤᱫᱣᱟᱨ ᱨᱮᱠᱚ ᱵᱷᱳᱴᱟ, ᱛᱚ ᱱᱤᱦᱟᱹᱛᱤ ᱟᱵᱚᱨᱮᱱ ᱯᱚᱥᱚᱱᱫ ᱩᱢᱤᱫᱣᱟᱨ ᱡᱟᱦᱟᱸᱭ ᱟᱢᱮᱢ ᱩᱱᱤ ᱠᱟᱵᱤᱞᱮᱢ ᱵᱩᱡᱷᱟᱹᱣ ᱠᱟᱱᱟ ᱠᱤ ᱟᱢᱟᱜ ᱥᱚᱢᱟᱡᱽ ᱞᱟᱹᱜᱤᱫ ᱵᱮᱥᱮ ᱫᱟᱲᱮᱭᱟᱜᱼᱟᱭ, ᱛᱚ ᱩᱱᱤ ᱩᱢᱤᱫᱣᱟᱨ ᱟᱢᱮᱢ ᱱᱤᱥᱪᱚᱭᱮᱢ ᱡᱤᱛᱟᱹᱣ ᱫᱟᱲᱮᱭᱟᱭᱟ᱾ ᱟᱢᱟᱜ ᱵᱷᱳᱴ ᱵᱟᱥ ᱡᱮᱢᱚᱱ ᱵᱟᱝ ᱦᱟᱹᱴᱤᱧᱚᱜ ᱛᱟᱢ, ᱮᱠᱡᱩᱴ ᱦᱩᱭᱩᱜ ᱛᱟᱵᱚᱱᱟ, ᱡᱩᱢᱤᱫ ᱦᱩᱭᱩᱜ ᱛᱟᱵᱚᱱᱟ᱾ ᱛᱚᱵᱮ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱣᱟ ᱜᱮ ᱦᱩᱰᱤᱧ ᱢᱟᱨᱟᱝ ᱛᱟᱦᱮᱸ ᱠᱟᱱᱟ᱾ ᱥᱟᱱᱟᱢ ᱠᱚᱜᱮ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱫᱟ, ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱠᱚ ᱴᱷᱮᱱ ᱱᱚᱣᱟ ᱜᱤᱧ ᱢᱮᱱᱟ ᱡᱮ ᱟᱯᱱᱟᱨ ᱟᱭᱳ ᱟᱨ ᱟᱯᱱᱟᱨ ᱵᱟᱵᱟ ᱵᱚᱱ ᱩᱨᱩᱢᱮ ᱢᱟ᱾ ᱚᱠᱚᱭ ᱠᱟᱱ ᱛᱟᱵᱚᱱᱟᱭ ᱟᱵᱚᱨᱮᱱ ᱡᱟᱦᱮᱨ ᱟᱭᱳ, ᱚᱠᱚᱭ ᱠᱟᱱ ᱛᱟᱵᱚᱱᱟᱭ ᱟᱵᱚᱨᱮᱱ ᱢᱟᱨᱟᱝ ᱵᱩᱨᱩ, ᱩᱱᱠᱤᱱ ᱜᱮ ᱟᱵᱚᱨᱮᱱ ᱪᱟᱸᱫᱚ ᱵᱚᱸᱜᱟ ᱥᱟᱱᱟᱢᱤᱡ ᱠᱟᱱ ᱛᱟᱵᱚᱱᱟᱭ᱾ ᱛᱚ ᱩᱱᱠᱤᱱᱟᱜ ᱜᱮ ᱫᱮᱵᱟ ᱥᱮᱵᱟ ᱨᱮᱵᱚᱱ ᱞᱟᱦᱟᱭ ᱢᱟ, ᱫᱤᱥᱚᱢ ᱫᱤᱥᱚᱢ ᱵᱚᱱ ᱞᱟᱦᱟᱭ ᱢᱟ᱾ ᱚᱱᱟᱜᱮ ᱟᱫᱚ ᱱᱩᱠᱤᱱ ᱢᱟᱱᱮ ᱟᱯᱮ ᱯᱮ ᱟᱥᱟᱭᱟ ᱥᱮ, ᱛᱚ ᱢᱮᱱᱮᱫ ᱟᱹᱞᱤᱧᱟᱜ ᱢᱟᱱᱮ ᱜᱮᱨᱮᱱᱴᱤ ᱢᱮᱱᱟᱜᱼᱟ ᱡᱮ ᱦᱟᱹᱱᱤ ᱟᱯᱮ ᱫᱤᱠᱩ ᱨᱮᱱ ᱡᱟᱦᱟᱸᱭ ᱟᱭᱳ ᱛᱟᱦᱮᱱᱟ, ᱩᱱᱤ ᱴᱷᱮᱱ ᱡᱟᱦᱟᱸ ᱛᱤᱱᱟᱹᱜ ᱫᱤᱱ ᱠᱷᱚᱱ ᱯᱮ ᱟᱥᱟ ᱤᱭᱟᱹ ᱠᱮᱫᱟ, ᱫᱮᱵᱟ ᱥᱮᱵᱟ ᱠᱮᱫᱟ, ᱩᱱᱤ ᱚᱱᱟ ᱵᱟᱭ ᱮᱢ ᱟᱠᱟᱫ ᱯᱮᱭᱟ᱾ ᱱᱩᱭ ᱟᱜᱮ ᱛᱷᱚᱲᱟ ᱜᱟᱱ ᱜᱮᱯᱮ ᱥᱮᱵᱟᱭᱟ ᱥᱮ, ᱛᱚ ᱱᱩᱭ ᱦᱟᱸᱜ ᱟᱯᱮ ᱛᱩᱨᱛᱤ ᱜᱮ ᱡᱟᱦᱟᱱᱟᱜ ᱜᱮ ᱮᱢᱟ ᱯᱮᱭᱟ, ᱡᱟᱦᱟᱱᱟᱜ ᱜᱮ ᱟᱯᱮ ᱫᱩᱠ ᱛᱟᱠᱞᱤᱯ ᱢᱮᱱᱟᱜ ᱛᱟᱯᱮᱭᱟ, ᱚᱱᱟ ᱥᱟᱺᱜᱤᱧ ᱛᱟᱯᱮᱭᱟ᱾ ᱟᱨ ᱱᱚᱰᱮ ᱠᱷᱚᱱ ᱡᱟᱛᱱᱟ ᱜᱮ ᱦᱮᱡ ᱟᱠᱟᱱᱟ ᱯᱮ, ᱤᱧᱟᱹᱜ ᱠᱟᱛᱷᱟ ᱯᱮ ᱟᱸᱡᱚᱢ ᱮᱫᱟ, ᱛᱚ ᱱᱚᱣᱟ ᱜᱤᱧ ᱢᱮᱱᱟ ᱡᱮ ᱱᱚᱝᱠᱟ ᱜᱮ ᱟᱵᱚ ᱫᱤᱥᱚᱢ ᱫᱤᱥᱚᱢ ᱨᱮ ᱱᱚᱣᱟ ᱯᱨᱚᱪᱟᱨᱚᱜ ᱢᱟ ᱡᱮ ᱟᱵᱚᱨᱮᱱ ᱟᱭᱳ ᱫᱚ ᱟᱵᱚᱨᱮᱱ, ᱟᱵᱚ ᱜᱮᱵᱚᱱ ᱢᱟᱱᱟᱣᱮ ᱢᱟ, ᱟᱵᱚᱨᱮᱱ ᱟᱭᱳ ᱫᱚ ᱡᱟᱦᱮᱨ ᱟᱭᱳ ᱟᱨ ᱢᱟᱨᱟᱝ ᱵᱩᱨᱩ ᱟᱭᱳ ᱵᱟᱵᱟ, ᱩᱱᱠᱩ ᱴᱷᱮᱱ ᱜᱮ ᱟᱵᱚ ᱫᱚᱵᱚᱱ ᱱᱮᱦᱚᱨ ᱡᱚᱦᱟᱨ ᱢᱟ, ᱮᱴᱟᱜ ᱠᱚᱫᱚ ᱵᱟᱵᱚᱱ ᱪᱟᱞᱟᱜᱼᱟ᱾ ᱱᱤᱱᱟᱹᱜ ᱢᱮᱱ ᱠᱟᱛᱮ ᱜᱮ ᱟᱹᱞᱤᱧ ᱟᱯᱱᱟᱨ ᱠᱟᱛᱷᱟ ᱞᱤᱧ ᱢᱩᱪᱟᱹᱫ ᱮᱫᱟ᱾ ᱥᱟᱱᱟᱢ ᱠᱚᱜᱮ ᱡᱚᱦᱟᱨ, ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾